ᱯᱩᱭᱞᱩ ᱨᱮ ᱥᱟᱱᱟᱢ ᱠᱚ ᱡᱚᱦᱟᱨ᱾ ᱡᱚᱦᱟᱨ ᱜᱮ᱾ ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱦᱳᱭ᱾ ᱟᱨ ᱱᱚᱣᱟ ᱫᱚ ᱦᱟᱸᱜ ᱢᱤᱫ ᱟᱞᱵᱚᱢ ᱵᱷᱤᱰᱤᱭᱳ ᱤᱫᱤ ᱠᱟᱛᱮ ᱞᱟᱹᱭ ᱦᱩᱭᱩᱜ ᱞᱟᱹᱜᱤᱫᱼᱟ᱾ ᱟᱨ ᱛᱮᱦᱮᱧᱚᱜ ᱥᱮᱛᱟᱜ ᱨᱮ ᱢᱤᱫ ᱟᱞᱵᱚᱢ ᱨᱤᱞᱤᱡᱽ ᱟᱠᱟᱱᱟ᱾ ᱚᱱᱟ ᱨᱮᱱᱟᱜ ᱴᱟᱭᱴᱮᱞ ᱫᱚ ᱦᱩᱭᱩᱜ ᱠᱟᱱᱟ ᱦᱩᱞᱩᱠ ᱵᱩᱞᱩᱠ᱾ ᱦᱳᱭ, ᱦᱩᱞᱩᱠ ᱵᱩᱞᱩᱠ᱾ ᱦᱩᱞᱩᱠ ᱵᱩᱞᱩᱠ ᱟᱹᱰᱤ ᱢᱚᱡᱽ ᱥᱮᱨᱮᱧ ᱠᱟᱱᱟ, ᱴᱨᱟᱰᱤᱥᱚᱱᱟᱞ ᱥᱮᱨᱮᱧ ᱠᱟᱱᱟ᱾ ᱟᱨ ᱱᱚᱣᱟ ᱨᱮᱫᱚ ᱦᱤᱨᱳ ᱫᱚ ᱦᱟᱸᱜ ᱥᱟᱹᱜᱩᱱ, ᱟᱨ ᱦᱤᱨᱳᱭᱤᱱ ᱫᱚ ᱫᱤᱯᱟ᱾ ᱟᱨ ᱦᱤᱨᱳᱭᱤᱱ ᱫᱚ ᱦᱟᱸᱜ ᱫᱤᱯᱟ ᱛᱤᱠᱤᱱ ᱢᱮᱱᱟᱜ ᱠᱤᱱᱟ᱾ ᱟᱨ ᱱᱚᱣᱟ ᱟᱞᱵᱚᱢ ᱨᱮ ᱦᱟᱸᱜ ᱰᱤᱨᱮᱠᱴᱚᱨ ᱞᱮᱠᱟᱛᱮ ᱦᱟᱸᱜ ᱟᱹᱞᱤᱧ ᱞᱤᱧ ᱠᱟᱹᱢᱤ ᱠᱟᱜᱼᱟ᱾ ᱛᱚ ᱢᱮᱫ ᱟᱹᱨᱥᱤ ᱯᱨᱚᱰᱟᱠᱥᱚᱱ ᱨᱮ ᱨᱤᱞᱤᱡᱽ ᱦᱩᱭ ᱟᱠᱟᱱᱟ ᱚᱞᱨᱮᱰᱤ᱾ ᱟᱨ ᱟᱹᱞᱤᱧ ᱫᱚ ᱱᱚᱣᱟ ᱨᱮ ᱨᱳᱞ ᱢᱮᱱᱟᱜ ᱛᱟᱹᱞᱤᱧᱟ, ᱨᱳᱞ, ᱱᱩᱠᱤᱱᱟᱜ ᱦᱟᱸᱜ ᱦᱩᱰᱤᱧ ᱧᱚᱜ ᱨᱳᱞ ᱢᱮᱱᱟᱜᱼᱟ, ᱜᱚᱲᱚᱢ ᱵᱩᱰᱷᱤ ᱨᱳᱞ᱾ ᱜᱚᱲᱚᱢ ᱵᱩᱰᱷᱤ ᱨᱳᱞ ᱢᱮᱱᱟᱜ ᱠᱟᱜᱼᱟ᱾ ᱛᱚ ᱟᱹᱰᱤ ᱯᱚᱨᱤᱥᱨᱚᱢ ᱠᱟᱛᱮᱫ ᱦᱟᱸᱜ ᱵᱮᱱᱟᱣ ᱦᱩᱭ ᱟᱠᱟᱱᱟ ᱱᱚᱣᱟ ᱟᱞᱵᱚᱢ᱾ ᱛᱚ ᱧᱮᱞ ᱛᱟᱵᱚᱱ ᱯᱮ, ᱱᱤᱦᱟᱹᱛ ᱯᱮ ᱠᱩᱥᱤᱭᱟᱜᱼᱟ ᱢᱮᱱᱛᱮ ᱟᱸᱥ ᱢᱮᱱᱟᱜᱼᱟ᱾ ᱟᱨ ᱱᱚᱜᱼᱚᱭ ᱱᱚᱣᱟ ᱠᱟᱛᱷᱟ ᱜᱮ ᱞᱟᱹᱭ ᱥᱚᱫᱚᱨ ᱦᱩᱭᱱᱟ᱾ ᱢᱮᱫ ᱟᱹᱨᱥᱤ ᱯᱨᱚᱰᱟᱠᱥᱚᱱ ᱥᱟᱞᱟᱜ ᱡᱚᱲᱟᱣ ᱠᱟᱛᱮᱫ ᱛᱟᱦᱮᱱ ᱛᱟᱵᱚᱱ ᱯᱮ᱾ ᱚᱱᱟ ᱪᱮᱱᱮᱞ ᱠᱟᱹᱴᱤᱡ ᱥᱟᱵᱥᱠᱨᱟᱭᱤᱵ ᱠᱟᱜ ᱛᱟᱵᱚᱱ ᱯᱮ ᱟᱨ ᱚᱱᱟ ᱵᱷᱤᱰᱤᱭᱳ ᱦᱟᱸᱜ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ᱾ ᱦᱳᱭ᱾ ᱡᱟᱦᱟᱸ ᱛᱤᱱᱟᱹᱜ ᱯᱮ ᱫᱟᱲᱮᱭᱟᱜᱼᱟ, ᱱᱤᱦᱟᱹᱛᱤ ᱵᱮᱥ ᱯᱮ ᱵᱩᱡᱷᱟᱹᱣ ᱜᱮᱭᱟ᱾ ᱟᱨ ᱰᱮᱱᱥ ᱨᱤᱫᱤᱢ ᱥᱮᱨᱮᱧ ᱠᱟᱱᱟ ᱦᱟᱸᱜ᱾ ᱛᱚ ᱰᱮᱱᱥ, ᱠᱤᱪᱷᱩ ᱜᱟᱱ ᱰᱮᱱᱥ ᱠᱚᱦᱚᱸ ᱢᱮᱱᱟᱜ ᱠᱟᱜᱼᱟ, ᱚᱱᱟ ᱥᱟᱞᱟᱜ ᱛᱮ ᱠᱤᱪᱷᱩ ᱜᱟᱱ ᱥᱴᱳᱨᱤ ᱢᱮᱱᱟᱜ ᱠᱟᱜᱼᱟ᱾ ᱦᱳᱭ᱾ ᱛᱚ ᱤᱭᱩᱱᱤᱠ ᱧᱚᱜ ᱵᱷᱟᱹᱵᱤ ᱠᱟᱛᱮᱫ ᱦᱟᱸᱜ ᱵᱷᱟᱹᱜᱤ ᱧᱚᱜ ᱥᱴᱳᱨᱤ ᱮᱢ ᱟᱠᱟᱱᱟ᱾ ᱧᱮᱞ ᱛᱟᱵᱚᱱ ᱯᱮ, ᱠᱩᱥᱤᱭᱟᱜ ᱯᱮ, ᱛᱟᱨᱯᱚᱨᱮ ᱠᱚᱢᱮᱱᱴ ᱠᱟᱛᱮᱫ ᱵᱟᱰᱟᱭ ᱦᱚᱪᱚ ᱞᱮᱯᱮ, ᱚᱱᱟ ᱵᱷᱤᱰᱤᱭᱳ ᱞᱟᱛᱟᱨ ᱨᱮ ᱦᱟᱸᱜ ᱠᱚᱢᱮᱱᱴ ᱛᱟᱵᱚᱱ ᱯᱮ᱾ ᱴᱷᱤᱠ ᱜᱮᱭᱟ, ᱛᱚᱵᱮ ᱱᱤᱭᱟᱹ ᱠᱟᱛᱷᱟ ᱜᱮ, ᱢᱟ ᱮᱱᱠᱷᱟᱱ ᱡᱚᱦᱟᱨ ᱜᱮ᱾ ᱡᱚᱦᱟᱨ ᱜᱮ᱾